ᱥᱟᱲᱟ ᱥᱮᱞᱮᱫ ᱡᱚᱦᱟᱨ᱾ ᱤᱧ ᱥᱟᱨᱱᱟ ᱫᱷᱚᱨᱚᱢ, ᱫᱷᱚᱨᱚᱢ ᱜᱩᱨᱩ ᱪᱮᱞᱟ ᱥᱩᱥᱤᱞ ᱢᱩᱨᱢᱩ ᱩᱯᱨᱩᱢ ᱛᱤᱧ ᱳᱭᱮᱥᱴ ᱵᱮᱝᱜᱚᱞ ᱠᱷᱚᱱ WB ᱠᱷᱚᱱᱟᱜ ᱢᱮᱱᱮᱫ᱾ ᱛᱮᱦᱮᱧ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱩᱱᱤ ᱞᱮᱠᱟᱛᱮ ᱵᱮᱛᱠᱩᱸᱫᱽᱨᱤ ᱰᱟᱹᱦᱤᱡᱟᱹ ᱡᱮᱜᱮᱛ ᱵᱤᱨᱫᱟᱹᱜᱟᱲ ᱨᱮ ᱡᱟᱦᱟᱸ ᱫᱷᱤᱨᱤ ᱵᱤᱫ ᱟᱠᱟᱫ 1977 ᱥᱟᱞ, ᱢᱟᱦᱟ ᱢᱟᱹᱦᱤᱛ ᱞᱮᱠᱟ ᱛᱮᱜᱮ ᱛᱮᱦᱮᱧ ᱫᱚ ᱦᱩᱭᱩᱜ ᱠᱟᱱ, ᱢᱟᱹᱦᱤᱛ ᱫᱚ ᱦᱩᱭᱩᱜ ᱠᱟᱱ ᱧᱩᱦᱩᱢ ᱢᱟᱦᱟ᱾ ᱟᱨ 1977 ᱥᱟᱞ ᱞᱮᱠᱟ ᱛᱮᱫᱚ ᱛᱮᱦᱮᱧ ᱫᱚ ᱪᱟᱹᱛ ᱵᱚᱸᱜᱟ ᱠᱩᱱᱟᱹᱢᱤ ᱠᱟᱛᱮᱫ ᱛᱮᱦᱮᱧ ᱫᱚ 28᱾ ᱟᱸᱜᱮᱱ ᱠᱚ ᱟᱯᱩᱧ ᱠᱚ ᱱᱚᱣᱟᱧ ᱞᱟᱹᱭᱫᱟ, ᱱᱚᱜᱼᱚᱭ ᱥᱟᱨᱱᱟ ᱫᱷᱚᱨᱚᱢ ᱜᱩᱨᱩ ᱜᱚᱢᱠᱮ ᱡᱟᱦᱟᱸᱭ ᱨᱟᱹᱜᱷᱩ ᱢᱩᱨᱢᱩ, ᱚᱱᱟ ᱡᱟᱦᱟᱸᱭ ᱞᱟᱹᱭ ᱟᱠᱟᱫ, ᱚᱱᱟ ᱠᱚᱧ ᱯᱨᱚᱪᱟᱨᱮᱫ ᱱᱚᱜᱼᱚᱭ ᱟᱸᱡᱚᱢ ᱛᱟᱵᱚᱱ ᱯᱮ᱾ ᱢᱟ ᱛᱟᱦᱚᱞᱮ, ᱢᱟ ᱱᱚᱰᱮᱧ ᱞᱟᱹᱭᱮᱫ ᱛᱟᱵᱚᱱᱟ, ᱱᱚᱜᱼᱚᱭ ᱡᱩᱫᱟᱹ ᱡᱩᱫᱟᱹ ᱯᱚᱱᱚᱛ ᱨᱮᱦᱚᱸ ᱟᱵᱚ ᱢᱮᱱᱟᱜ ᱵᱚᱱ ᱫᱟᱫᱟ, ᱟᱵᱚ ᱞᱮᱠᱟᱜᱮ ᱨᱚᱲ ᱦᱚᱸ ᱛᱟᱵᱚ ᱢᱤᱫ ᱜᱮ, ᱨᱟᱭ ᱦᱚᱸ ᱛᱟᱵᱚ ᱢᱤᱫ ᱜᱮ, ᱪᱮᱫᱟᱜ ᱵᱟᱵᱚᱱ ᱢᱤᱫᱚᱜ ᱫᱟᱫᱟ? ᱚᱞᱚᱜ ᱯᱚᱲᱦᱚᱱ ᱨᱮ ᱢᱩᱪᱟᱹᱫ ᱮᱭᱟᱭ ᱨᱮ ᱢᱮᱱᱟᱜᱼᱟ᱾ ᱛᱟᱞᱟ ᱠᱩᱞᱦᱤ ᱟᱴᱟᱞ ᱵᱟᱦᱟ, ᱛᱟᱞᱟ ᱠᱩᱞᱦᱤ ᱟᱴᱟᱞ ᱵᱟᱦᱟ᱾ ᱦᱚᱲ ᱠᱚ ᱮᱜᱮᱨ ᱨᱮᱦᱚᱸ ᱫᱟᱹᱭᱱᱟ ᱵᱟᱦᱟ ᱞᱟᱝ ᱜᱚᱫ ᱜᱮ᱾ ᱢᱩᱪᱟᱹᱫ ᱮᱱᱟ ᱚᱸᱰᱮ᱾ ᱟᱵᱚ ᱡᱟᱹᱛᱤ ᱨᱮᱱᱟᱝ ᱚᱞ ᱦᱚᱸ ᱨᱤᱞᱟᱹᱢᱟᱞᱟ᱾ ᱦᱚᱲ ᱠᱚ ᱨᱚᱨᱚᱲ ᱨᱮᱦᱚᱸ ᱫᱟᱹᱭᱱᱟ ᱚᱞ ᱫᱚ ᱞᱟᱝ ᱪᱮᱫ ᱜᱮ᱾ ᱢᱩᱪᱟᱹᱫ ᱮᱱᱟ, ᱤᱨᱟᱹᱞ ᱨᱮ ᱢᱮᱱᱟᱜᱼᱟ᱾ ᱱᱚᱝᱠᱟ ᱢᱮᱱᱟᱜ ᱟᱠᱟᱫ, ᱚᱱᱠᱟᱱᱟᱜ ᱢᱮᱱᱟᱜ ᱟᱠᱟᱫ᱾ ᱵᱟᱦᱟ ᱨᱮᱱᱟᱝ ᱥᱚᱸᱫᱷᱟᱲ ᱥᱚ ᱛᱮ ᱦᱚᱲ ᱦᱚᱯᱚᱱᱟᱜ ᱡᱤᱣᱤ ᱨᱟᱲᱮᱡᱟ᱾ ᱠᱟᱹᱴᱤᱡ ᱠᱟᱹᱴᱤᱡ ᱠᱚᱢᱟ ᱢᱮᱱᱟᱜ ᱟᱠᱟᱫ ᱪᱤᱱᱦᱚ᱾ ᱟᱵᱚ ᱡᱟᱹᱛᱤ ᱨᱮᱱᱟᱝ ᱥᱟᱨᱱᱟ ᱫᱷᱚᱨᱚᱢ ᱨᱟᱯ ᱛᱮ ᱦᱚᱲ ᱦᱚᱯᱚᱱᱟᱜ ᱢᱚᱱᱮ ᱦᱩᱞᱟᱹᱥᱟ᱾ ᱱᱚᱣᱟ ᱡᱟᱦᱟᱸ ᱢᱮᱱᱟᱜ ᱟᱠᱟᱫ, ᱱᱚᱣᱟ ᱫᱚ ᱞᱟᱹᱭ ᱜᱟᱱᱚᱜᱼᱟ, ᱱᱚᱣᱟ ᱫᱚ ᱥᱟᱹᱨᱤᱜᱮ ᱚᱞ ᱟᱠᱟᱫ᱾ ᱱᱚᱜᱼᱚ ᱱᱚᱣᱟ ᱯᱮ ᱧᱮᱞᱮᱫ ᱜᱮᱭᱟ, ᱱᱚᱜᱼᱚᱭ ᱜᱩᱨᱩ ᱜᱚᱢᱠᱮ ᱨᱟᱹᱜᱷᱩ ᱢᱩᱨᱢᱩ, ᱨᱟᱹᱜᱷᱩᱱᱟᱛᱷ ᱢᱩᱨᱢᱩ ᱡᱟᱦᱟᱸᱭ ᱚᱞ ᱟᱠᱟᱫ, ᱚᱱᱟᱜᱮ ᱨᱟᱹᱜᱷᱩ ᱢᱩᱨᱢᱩ ᱡᱟᱦᱟᱸᱭ ᱱᱚᱣᱟ ᱡᱮᱜᱮᱛ ᱨᱮ ᱫᱮᱥ ᱫᱤᱥᱚᱢ ᱨᱮ ᱡᱟᱦᱟᱸᱭ ᱞᱟᱭ ᱞᱟᱠᱪᱟᱨ ᱟᱠᱟᱫ ᱵᱚᱱᱟᱭ, ᱚ, ᱛ, ᱜ, ᱝ, ᱞ, ᱚᱱᱟ ᱠᱚ ᱡᱟᱦᱟᱸ ᱚᱦᱚᱫ ᱫᱷᱟᱹᱨᱤᱡ᱾ ᱚᱱᱠᱟᱛᱮ ᱱᱩᱭ ᱯᱩᱨᱟᱹᱯᱩᱨᱤ ᱱᱚᱝᱠᱟᱭ ᱞᱟᱹᱭ ᱟᱠᱟᱫ ᱵᱚᱱᱟ, ᱤᱧ ᱫᱚ ᱜᱩᱨᱩ ᱜᱚᱢᱠᱮᱭᱟᱜ ᱜᱤᱧ ᱠᱟᱹᱢᱤᱭᱮᱫ, ᱚᱱᱟ ᱠᱚᱧ ᱞᱟᱹᱭ ᱯᱟᱥᱱᱟᱣᱮᱫ ᱠᱟᱛᱷᱟ ᱠᱚ᱾ ᱢᱟ ᱮᱸᱜᱟᱧ ᱠᱚ ᱟᱹᱯᱩᱧ ᱠᱚ, ᱡᱟᱦᱟᱸ ᱠᱚᱨᱮ ᱮᱛᱚᱢ ᱠᱚᱧᱮ ᱥᱟᱢᱟᱝ ᱯᱟᱪᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱟᱨᱦᱚᱸᱧ ᱞᱟᱹᱭᱟ, ᱢᱟᱨᱟᱝ ᱵᱩᱨᱩ ᱦᱤᱨᱞᱟᱹ, ᱥᱟᱨᱱᱟ ᱫᱷᱚᱨᱚᱢ ᱦᱤᱛᱞᱟᱹᱭ, ᱜᱩᱨᱩ ᱜᱚᱢᱠᱮ ᱦᱤᱛᱞᱟᱹᱭ, ᱦᱤᱛᱞᱟᱹᱭ ᱟᱠᱟᱱ ᱪᱮᱫᱚᱜ ᱛᱟᱵᱚᱱ ᱯᱮ᱾ ᱡᱟᱦᱟᱸᱭ ᱚᱞᱪᱤᱠᱤ ᱯᱮ ᱵᱤᱨᱳᱫᱷᱤᱛᱟᱭᱟ, ᱥᱟᱨᱱᱟ ᱫᱷᱚᱨᱚᱢ ᱯᱮ ᱵᱤᱨᱳᱫᱷᱤᱛᱟᱭᱟ, ᱜᱩᱨᱩ ᱜᱚᱢᱠᱮᱭᱟᱜ ᱚᱞ, ᱜᱩᱨᱩ ᱠᱚᱯᱮ ᱚᱯᱚᱢᱟᱱᱟᱭ ᱠᱟᱱᱟ, ᱜᱩᱨᱩ ᱜᱚᱢᱠᱮ ᱯᱮ ᱚᱯᱚᱢᱟᱱᱟᱭ ᱠᱟᱱᱟ, ᱨᱟᱹᱜᱷᱩ ᱢᱩᱨᱢᱩ ᱯᱮ ᱚᱯᱚᱢᱟᱱᱟᱭ ᱠᱟᱱᱟ, ᱜᱩᱨᱩ ᱜᱚᱢᱠᱮ ᱯᱮ ᱚᱯᱚᱢᱟᱱᱟᱭ ᱠᱟᱱᱟ᱾ ᱟᱞᱚᱯᱮ ᱚᱯᱚᱢᱟᱱᱟᱭᱟ᱾ ᱚᱱᱟ ᱚᱯᱚᱢᱟᱱ ᱪᱮᱫᱟᱜ ᱯᱮ ᱚᱯᱚᱢᱟᱱᱟᱭᱟ? ᱚᱞ ᱫᱚᱢ ᱵᱟᱛᱟᱣᱟ, ᱨᱚᱲ ᱫᱚ ᱵᱟᱢ ᱵᱟᱛᱟᱣᱟ᱾ ᱚᱱᱟᱛᱮ ᱟᱫᱚ ᱚᱱᱟ ᱠᱷᱟᱹᱛᱤᱨᱤᱧ ᱞᱟᱹᱭᱫᱟ, ᱟᱞᱚᱯᱮ ᱵᱤᱨᱳᱫᱷᱤᱛᱟᱭᱟ, ᱮᱠᱟᱞ ᱜᱮ ᱜᱩᱨᱩ ᱜᱚᱢᱠᱮ ᱟᱞᱚᱯᱮ ᱢᱟᱱᱟᱭᱮᱭᱟ᱾ ᱵᱟᱠᱷᱟᱱ ᱫᱚ ᱟᱯᱮ ᱜᱩᱨᱩ ᱜᱚᱢᱠᱮ ᱱᱩᱭ ᱠᱷᱟᱴᱚᱭᱮ ᱠᱟᱱᱟ ᱯᱮ, ᱩᱭᱦᱟᱹᱨ ᱠᱷᱟᱴᱚᱭ ᱫᱟᱯᱮ, ᱥᱚᱱᱢᱟᱱ ᱯᱮ, ᱱᱩᱭ ᱯᱮ ᱦᱤᱸᱥᱟᱹᱭᱟᱭ ᱠᱟᱱ, ᱱᱚᱣᱟ ᱫᱚ ᱩᱪᱤᱛ ᱵᱟᱝ ᱠᱟᱱᱟ᱾ ᱢᱟ ᱮᱸᱜᱟᱧ ᱠᱚ ᱟᱹᱯᱩᱧ ᱠᱚ, ᱢᱟ ᱢᱩᱪᱟᱹᱫ ᱠᱟᱱᱟ, ᱥᱟᱲᱟ ᱥᱮᱞᱮᱫ ᱡᱚᱦᱟᱨ᱾ ᱮᱛᱚᱢ ᱠᱚᱧᱮ ᱞᱮᱱᱠᱷᱟᱱ ᱧᱮᱞ ᱥᱚᱡᱷᱮ ᱟᱨᱚᱧ ᱨᱚᱲ ᱛᱟᱵᱚᱱᱟ᱾ ᱡᱚᱦᱟᱨ᱾